1 ᱱᱚᱢᱵᱚᱨ ᱠᱩᱠᱞᱤ, ᱡᱚᱭᱯᱟᱞ ᱥᱤᱝ ᱢᱩᱱᱰᱟ ᱪᱮᱫ ᱯᱟᱨᱴᱤᱭ ᱵᱮᱱᱟᱣ ᱞᱮᱫᱟ? ᱚᱯᱥᱮᱱ ᱮ, ᱟᱹᱫᱤᱵᱟᱹᱥᱤ ᱢᱟᱦᱟᱥᱟᱵᱷᱟ, ᱵᱤ, ᱡᱷᱟᱲᱠᱷᱚᱸᱰ ᱯᱟᱨᱴᱤ, ᱥᱤ, ᱡᱚᱱᱡᱟᱛᱤ ᱯᱟᱨᱴᱤ, ᱰᱤ, ᱚᱠᱟ ᱜᱮ ᱵᱟᱝ᱾ ᱛᱮᱞᱟ ᱚᱯᱥᱮᱱ ᱵᱤ, ᱡᱷᱟᱲᱠᱷᱚᱸᱰ ᱯᱟᱨᱴᱤ᱾ 2 ᱱᱚᱢᱵᱚᱨ ᱠᱩᱠᱞᱤ, ᱡᱚᱭᱯᱟᱞ ᱥᱤᱝ ᱢᱩᱱᱰᱟ ᱡᱷᱟᱲᱠᱷᱚᱸᱰ ᱯᱟᱨᱴᱤ ᱛᱤᱥ ᱮ ᱵᱮᱱᱟᱣ ᱞᱮᱫᱟ? ᱚᱯᱥᱮᱱ ᱮ, 1944 ᱥᱟᱞᱮ ᱨᱮ, ᱵᱤ, 1946 ᱥᱟᱞᱮ ᱨᱮ, ᱥᱤ, 1939 ᱥᱟᱞᱮ ᱨᱮ, ᱰᱤ, 1950 ᱥᱟᱞᱮ᱾ ᱛᱮᱞᱟ ᱚᱯᱥᱮᱱ ᱰᱤ, 1950 ᱥᱟᱞᱮ ᱨᱮ᱾ 3 ᱱᱚᱢᱵᱚᱨ ᱠᱩᱠᱞᱤ, ᱡᱷᱟᱲᱠᱷᱚᱸᱰ ᱯᱟᱨᱴᱤ ᱯᱨᱚᱛᱷᱚᱢ ᱟᱢᱪᱩᱱᱟᱣ 1952 ᱨᱮ ᱪᱮᱫ ᱪᱤᱱᱦᱟᱹ ᱛᱟᱦᱮᱸ ᱠᱟᱱᱟ? ᱚᱯᱥᱮᱱ ᱮ, ᱥᱤᱢ ᱥᱟᱺᱰᱤ, ᱵᱤ, ᱥᱟᱨᱡᱚᱢ, ᱥᱤ, ᱥᱩᱠᱨᱤ, ᱰᱤ, ᱴᱟᱢᱟᱠ᱾ ᱛᱮᱞᱟ ᱚᱯᱥᱮᱱ ᱮ, ᱥᱤᱢ ᱥᱟᱺᱰᱤ᱾ 4 ᱱᱚᱢᱵᱚᱨ ᱠᱩᱠᱞᱤ, ᱯᱩᱭᱞᱩ ᱟᱢ ᱪᱩᱱᱟᱣ ᱡᱷᱟᱲᱠᱷᱚᱸᱰ ᱯᱟᱨᱴᱤ ᱛᱤᱱᱟᱹᱜ ᱥᱤᱴ ᱮ ᱡᱤᱛᱟᱹᱣ ᱞᱮᱱᱟ? ᱚᱯᱥᱮᱱ ᱮ, 36 ᱥᱤᱴ, ᱵᱤ, 34 ᱥᱤᱴ, ᱥᱤ, 32 ᱥᱤᱴ, ᱰᱤ, 30 ᱥᱤᱴ᱾ ᱛᱮᱞᱟ ᱚᱯᱥᱮᱱ ᱥᱤ, 32 ᱥᱤᱴ᱾ 5 ᱱᱚᱢᱵᱚᱨ ᱠᱩᱠᱞᱤ, ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱜᱚᱴᱷᱚᱱ ᱛᱤᱥ ᱦᱩᱭ ᱞᱮᱱᱟ? ᱚᱯᱥᱮᱱ ᱮ, 1963 ᱥᱟᱞᱮ ᱨᱮ, ᱵᱤ, 1966 ᱥᱟᱞᱮ ᱨᱮ, ᱥᱤ, 1970 ᱥᱟᱞᱮ ᱨᱮ, ᱰᱤ, 1973 ᱥᱟᱞᱮ ᱨᱮ᱾ ᱛᱮᱞᱟ ᱚᱯᱥᱮᱱ ᱰᱤ, 1973 ᱥᱟᱞᱮ ᱨᱮ᱾ 6 ᱱᱚᱢᱵᱚᱨ ᱠᱩᱠᱞᱤ, ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱚᱠᱚᱭ ᱵᱮᱱᱟᱣ ᱞᱮᱫᱟ? ᱚᱯᱥᱮᱱ ᱮ, ᱥᱤᱵᱩ ᱥᱚᱨᱮᱱ, ᱵᱤ, ᱵᱤᱱᱳᱫ ᱵᱤᱦᱟᱨᱤ ᱢᱟᱦᱛᱚ, ᱥᱤ, ᱮ ᱟᱨ ᱵᱤ, ᱰᱤ, ᱵᱟᱵᱩᱞᱟᱞ ᱢᱟᱨᱟᱱᱰᱤ᱾ ᱛᱮᱞᱟ ᱚᱯᱥᱮᱱ ᱥᱤ, ᱮ ᱟᱨ ᱵᱤ᱾